ᱚᱱᱟ ᱛᱟᱭᱚᱢ ᱵᱟᱹᱵᱩ ᱢᱚᱱᱥᱟ ᱢᱳᱦᱚᱱ ᱦᱮᱢᱵᱨᱚᱢ, ᱢᱚᱱᱥᱟ ᱢᱳᱦᱚᱱ ᱦᱮᱢᱵᱨᱚᱢ PhD ᱮᱫᱼᱟ ᱠᱤᱱ, ᱨᱤᱥᱟᱨᱪ ᱥᱠᱚᱞᱟᱨ ᱠᱟᱱᱟ ᱠᱤᱱ, ᱥᱚᱢᱵᱚᱞᱯᱩᱨ ᱤᱭᱩᱱᱤᱵᱷᱟᱨᱥᱤᱴᱤ ᱨᱤᱱᱤᱡ ᱠᱟᱱᱟ᱾ ᱢᱚᱱᱥᱟ ᱢᱳᱦᱚᱱ ᱦᱮᱢᱵᱨᱚᱢ, ᱵᱟᱹᱵᱩ ᱢᱮᱱᱟᱢ ᱠᱷᱟᱱ ᱢᱟ ᱥᱚᱫᱚᱨᱚᱜ ᱢᱮ ᱟᱨ ᱟᱢᱟᱜ ᱚᱱᱚᱬᱦᱮ ᱡᱟᱦᱟᱸᱢ ᱵᱮᱱᱟᱣ ᱟᱠᱟᱫ ᱛᱟᱵᱚᱱᱟ ᱚᱱᱟ ᱟᱸᱡᱚᱢ ᱟᱵᱚᱱ ᱢᱮ᱾ ᱢᱟ ᱵᱟᱹᱵᱩ ᱢᱚᱱᱥᱟ᱾ ᱜᱚᱢᱠᱮ ᱡᱚᱦᱟᱨ᱾ ᱡᱚᱦᱟᱨ᱾ ᱢᱟ ᱟᱸᱡᱚᱢᱚᱜ ᱠᱟᱱᱟ, ᱵᱷᱤᱰᱤᱭᱳ ᱡᱩᱫᱤᱢ ᱚᱱ ᱫᱟᱲᱮᱭᱟᱜ ᱠᱷᱟᱱ ᱵᱷᱟᱹᱜᱤ ᱠᱚᱜᱼᱟ ᱦᱩᱱᱟᱹᱝ᱾ ᱢᱟ ᱟᱸᱡᱚᱢ ᱟᱵᱚᱱ ᱢᱮ᱾ ᱱᱚᱰᱮ ᱞᱮᱯᱴᱚᱯ ᱛᱤᱧ ᱡᱚᱭᱮᱱᱤᱝ ᱠᱟᱜ ᱛᱚ ᱜᱚᱢᱠᱮ, ᱠᱟᱹᱴᱤᱡ ᱤᱭᱟᱹ ᱫᱷᱟᱨᱟᱜ ᱠᱟᱱᱟ᱾ ᱦᱚᱸ, ᱢᱟ ᱛᱚᱵᱮ ᱚᱱᱚᱬᱦᱮ ᱟᱸᱡᱚᱢ ᱯᱟᱲᱦᱟᱣ᱾ ᱥᱟᱱᱟᱢ ᱜᱚᱢᱠᱮ ᱠᱚ ᱡᱚᱦᱟᱨ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱪᱟᱸᱜᱟ ᱳᱰᱤᱥᱟ ᱜᱩᱜᱩᱞ ᱢᱤᱴ ᱨᱮ ᱫᱟᱨᱟᱭ ᱛᱮ ᱚᱱᱚᱬᱦᱮ ᱯᱟᱲᱦᱟᱣ ᱨᱮ ᱥᱮᱞᱮᱫ ᱟᱠᱟᱱ ᱥᱟᱱᱟᱢ ᱜᱚᱢᱠᱮ ᱠᱚ ᱫᱚ ᱤᱧ ᱠᱷᱚᱱᱟᱜ ᱢᱟᱨᱟᱝ ᱠᱚᱫᱚ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱱᱚᱣᱟ ᱫᱚᱥᱟᱨ ᱚᱱᱚᱞᱤᱭᱟᱹ, ᱡᱩᱣᱟᱹᱱ ᱚᱱᱚᱞᱤᱭᱟᱹ ᱠᱚᱣᱟᱜ ᱚᱱᱚᱬᱦᱮ ᱟᱠᱷᱲᱟ ᱨᱮ ᱤᱧᱟᱹᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱥᱟᱶᱛᱟ᱾ ᱥᱟᱱᱛᱟᱲ ᱥᱟᱶᱛᱟ ᱛᱟᱞᱟᱨᱮ ᱡᱟᱱᱟᱢ ᱛᱟᱵᱚ ᱟᱵᱚ, ᱥᱟᱶᱛᱟ ᱛᱟᱞᱟᱨᱮ ᱛᱟᱦᱮᱸ ᱠᱟᱛᱮ ᱵᱩᱡᱷᱟᱹᱣ ᱟᱹᱰᱤ ᱨᱟᱹᱥᱠᱟᱹ᱾ ᱥᱟᱶᱛᱟ ᱛᱟᱞᱟᱨᱮ ᱟᱹᱰᱤ ᱞᱮᱠᱟᱱ ᱠᱟᱹᱢᱤ ᱛᱟᱵᱚᱱ ᱢᱮᱱᱟᱜ, ᱡᱟᱱᱟᱢ ᱠᱷᱚᱱᱟᱜ ᱜᱩᱡᱩᱜ ᱫᱷᱟᱹᱵᱤᱡ ᱠᱟᱹᱢᱤ ᱛᱟᱵᱚᱱ ᱟᱹᱰᱤ ᱥᱚᱨᱮᱥ᱾ ᱥᱟᱶᱛᱟ ᱛᱟᱞᱟᱨᱮ ᱨᱟᱭᱨᱤᱛ ᱟᱹᱨᱤᱪᱟᱹᱞᱤ ᱥᱟᱶᱛᱮ ᱢᱮᱱᱟᱜ ᱦᱩᱰᱤᱧ ᱢᱟᱨᱟᱝ ᱥᱟᱹᱜᱟᱹᱭ ᱛᱟᱵᱚᱱ ᱪᱚᱨᱚᱠ᱾ ᱵᱚᱸᱜᱟ ᱵᱩᱨᱩ ᱫᱮᱵᱟ ᱥᱮᱵᱟ ᱥᱟᱶᱛᱮ ᱱᱮᱦᱚᱨ ᱡᱚᱦᱟᱨ, ᱟᱛᱟᱝ ᱟᱬᱜᱚ ᱠᱚᱣᱟ ᱵᱚ ᱠᱷᱚᱸᱰ ᱨᱮ ᱱᱤᱨᱟᱹᱭ᱾ ᱚᱞᱚᱜ ᱯᱟᱲᱦᱟᱣ ᱥᱮᱪᱮᱫᱚᱜ ᱥᱟᱶᱛᱮ ᱟᱹᱭᱩᱨ ᱥᱩᱛᱩᱜ ᱠᱚᱣᱟ ᱵᱚ ᱦᱩᱰᱤᱧ ᱢᱟᱨᱟᱝ ᱵᱚᱭᱦᱟ ᱵᱩᱦᱤᱱ᱾ ᱢᱟᱨᱥᱟᱞ ᱰᱟᱦᱟᱨ ᱛᱮᱵᱚ ᱥᱩᱛᱩᱜ ᱠᱚᱣᱟ, ᱥᱮᱪᱮᱫ ᱛᱟᱞᱟᱛᱮ ᱫᱮᱵᱚᱱ ᱪᱤᱨᱜᱟᱹᱞᱚᱜᱼᱟ᱾ ᱢᱩᱨᱩᱠ ᱫᱚᱥᱟ ᱫᱚᱵᱚᱱ ᱪᱟᱵᱟᱭᱟ, ᱥᱮᱪᱮᱫᱚᱜ ᱥᱟᱶᱛᱮ ᱥᱟᱶᱛᱟ ᱫᱚᱵᱚᱱ ᱱᱤᱨᱟᱹᱭ ᱫᱚᱦᱚᱭᱟ᱾ ᱥᱟᱱᱟᱢ ᱠᱚ ᱡᱚᱦᱟᱨ, ᱱᱚᱰᱮ ᱜᱮ ᱤᱧᱟᱹᱜ ᱟᱠᱷᱲᱟ ᱫᱚ ᱢᱩᱪᱟᱹᱫ ᱮᱱᱟ᱾ ᱥᱟᱨᱦᱟᱣ ᱢᱟᱱᱥᱤᱝ ᱵᱟᱹᱵᱩ, ᱢᱚᱱᱥᱟ ᱵᱟᱹᱵᱩ᱾ ᱩᱭᱦᱟᱹᱨ ᱛᱟᱢ ᱫᱚ ᱪᱚᱨᱚᱠ ᱜᱮᱭᱟ, ᱟᱫᱚ ᱯᱟᱲᱦᱟᱣ ᱠᱟᱹᱴᱤᱡ ᱦᱩᱱᱟᱹᱝ ᱟᱨᱚ ᱪᱚᱨᱚᱠ ᱫᱷᱟᱨᱟᱢ ᱯᱟᱲᱦᱟᱣ ᱞᱮᱠᱷᱟᱱ ᱜᱟᱱ ᱠᱚᱜᱼᱟ᱾ ᱵᱟᱝᱠᱷᱟᱱ ᱩᱭᱦᱟᱹᱨ ᱵᱷᱟᱵᱽᱱᱟ ᱛᱟᱢ, ᱜᱟᱵᱟᱱ ᱠᱚ ᱛᱟᱢ ᱟᱹᱰᱤ ᱪᱚᱨᱚᱠᱟ, ᱟᱹᱰᱤ ᱪᱚᱨᱚᱠ ᱞᱮ ᱵᱩᱡᱷᱟᱹᱣ ᱠᱮᱫ ᱛᱟᱵᱚᱱᱟ᱾ ᱟᱨ ᱟᱥᱚᱜ ᱟᱹᱧ ᱱᱚᱝᱠᱟ ᱜᱮ ᱟᱢ ᱨᱤᱦᱤᱴ ᱛᱟᱵᱚᱱ ᱫᱚᱦᱚ ᱠᱟᱜ ᱚᱞ ᱛᱚᱞ ᱨᱮ᱾ ᱚᱱᱟ ᱛᱟᱭᱚᱢ ᱤᱧ ᱦᱚᱦᱚᱣᱟᱭ ᱠᱟᱱᱟ ᱢᱚᱝᱜᱚᱞ ᱴᱩᱰᱩ, ᱥᱟᱱᱛᱟᱲᱤ ᱚᱱᱟᱨᱥ ᱨᱮ FM autonomous college Balasore ᱨᱤᱱᱤᱡ ᱵᱟᱹᱵᱩ ᱢᱚᱝᱜᱚᱞ ᱴᱩᱰᱩ᱾ ᱢᱟ ᱡᱚᱲᱟᱣ ᱢᱮᱱᱟᱢ ᱠᱷᱟᱱ ᱟᱨ ᱚᱱᱚᱬᱦᱮᱢ ᱵᱮᱱᱟᱣ ᱟᱠᱟᱫ ᱛᱟᱵᱚᱱ ᱠᱷᱟᱱ ᱟᱸᱡᱚᱢ ᱟᱵᱚᱱ ᱢᱮ᱾ ᱥᱟᱱᱟᱢ ᱠᱚᱜᱮ ᱡᱚᱦᱟᱨ ᱜᱮ᱾ ᱤᱧ ᱫᱚ ᱢᱚᱝᱜᱚᱞ ᱴᱩᱰᱩ᱾ ᱡᱚᱦᱟᱨ, ᱡᱚᱦᱟᱨ᱾ ᱤᱧ ᱯᱟᱲᱦᱟᱜ ᱠᱟᱱᱟ ᱥᱟᱱᱛᱟᱲᱤ ᱚᱱᱟᱨᱥ ᱛᱮ᱾ ᱟᱨ ᱛᱮᱦᱮᱧ ᱢᱤᱫᱴᱟᱝ ᱚᱱᱚᱬᱦᱮᱧ ᱥᱟᱯᱲᱟᱣ ᱟᱠᱟᱫᱟ, ᱚᱱᱟ ᱨᱮᱭᱟᱜ ᱧᱩᱛᱩᱢ ᱫᱚ ᱦᱩᱭᱩᱜ ᱠᱟᱱᱟ ᱱᱟᱦᱟᱜ ᱥᱤᱠᱷᱱᱟᱹᱛ ᱢᱟᱹᱱᱢᱤ᱾ ᱢᱟ ᱛᱚᱵᱮ ᱚᱱᱚᱬᱦᱮᱧ ᱮᱛᱚᱦᱚᱵ ᱞᱮᱜᱮ᱾ ᱦᱟᱭ ᱨᱮ ᱥᱟᱱᱛᱟᱲ, ᱦᱟᱭ ᱨᱮ ᱥᱟᱱᱛᱟᱲ, ᱱᱚᱣᱟ ᱫᱤᱥᱚᱢ ᱨᱮ ᱪᱮᱫ ᱮᱢ ᱪᱤᱠᱟᱹᱭ ᱠᱟᱱ? ᱵᱟᱡᱟᱨ ᱱᱟᱜᱟᱨ ᱨᱮ ᱛᱟᱦᱮᱸ ᱠᱟᱛᱮᱢ ᱚᱞ ᱯᱟᱲᱦᱟᱣᱮᱱ ᱠᱷᱟᱱ, ᱟᱢᱟᱜ ᱡᱟᱱᱟᱢ ᱟᱲᱟᱝ ᱫᱚᱢ ᱦᱤᱲᱤᱧ ᱥᱟᱹᱨᱤ ᱠᱮᱫ ᱛᱟᱢ᱾ ᱚᱞ ᱯᱟᱲᱦᱟᱣᱮᱱ ᱛᱮᱢ ᱡᱟᱱᱟᱢ ᱟᱲᱟᱝ ᱛᱮ ᱨᱚᱲ ᱞᱟᱹᱜᱤᱫ ᱵᱩᱡᱷᱟᱹᱣᱮᱫ ᱟᱢ ᱞᱟᱡᱟᱣ᱾ ᱱᱚᱝᱠᱟ ᱛᱮᱫᱚ ᱥᱟᱱᱛᱟᱲ ᱥᱚᱢᱟᱡᱽ ᱪᱤᱠᱟᱹ ᱛᱮᱫᱚᱢ ᱥᱟᱡᱟᱣ? ᱦᱟᱲᱟᱢ ᱵᱩᱰᱷᱤ ᱠᱚ ᱢᱩᱨᱩᱠ ᱛᱟᱦᱮᱸ ᱠᱟᱛᱮ ᱨᱮᱦᱚᱸ ᱯᱟᱹᱨᱥᱤ ᱫᱚᱠᱚ ᱫᱚᱦᱚ ᱟᱹᱜᱩ ᱞᱮᱫ᱾ ᱱᱤᱛ ᱟᱢᱮᱢ ᱥᱤᱠᱷᱱᱟᱹᱛ ᱮᱱ ᱨᱮᱦᱚᱸ ᱚᱱᱟ ᱦᱟᱨᱟ ᱞᱟᱹᱜᱤᱫ ᱛᱤᱥ ᱦᱚᱸ ᱵᱟᱝ ᱮᱢ ᱩᱭᱦᱟᱹᱨᱮᱫ᱾ ᱮᱴᱟᱜ ᱪᱤᱠᱤᱛᱮ ᱚᱞ ᱠᱟᱛᱮ ᱟᱹᱰᱤ ᱜᱟᱱ ᱯᱮ ᱥᱤᱠᱷᱱᱟᱹᱛ ᱮᱱ ᱞᱮᱠᱟ ᱯᱮ ᱵᱩᱡᱷᱟᱹᱣ᱾ ᱱᱚᱝᱠᱟ ᱨᱮᱫᱚ ᱥᱟᱱᱛᱟᱲ ᱥᱚᱢᱟᱡᱽ ᱪᱤᱠᱟᱹ ᱛᱮᱯᱮ ᱨᱤᱡᱷᱟᱹᱣ? ᱱᱤᱛ ᱦᱟᱹᱵᱤᱡ ᱦᱚᱸ ᱵᱟᱝ ᱯᱮ ᱴᱷᱤᱠᱟᱹᱭᱮᱫᱼᱟ, ᱜᱮᱭᱟᱱ ᱠᱟᱛᱮ ᱯᱮ ᱥᱮᱭᱟᱱ ᱮᱱᱟ᱾ ᱩᱭᱦᱟᱹᱨ ᱯᱮᱥᱮ ᱢᱟᱲᱟᱝ, ᱦᱤᱱᱫᱤ, ᱤᱝᱞᱤᱥ, ᱵᱟᱝᱞᱟ, ᱩᱲᱤᱭᱟᱹ ᱵᱟᱝᱠᱷᱟᱱ ᱡᱟᱱᱟᱢ ᱟᱲᱟᱝ᱾ ᱵᱟᱢ ᱩᱭᱦᱟᱹᱨᱟ ᱱᱤᱛ ᱦᱚᱸ, ᱡᱟᱱᱟᱢ ᱟᱭᱳ ᱠᱷᱟᱹᱛᱤᱨ ᱜᱮᱛᱚ ᱞᱮᱵᱮᱫ ᱟᱠᱟᱫ ᱟᱢ ᱱᱚᱣᱟ ᱫᱷᱩᱲᱤ ᱫᱷᱟᱹᱨᱛᱤ᱾ ᱥᱩᱴ ᱵᱩᱴ ᱦᱚᱨᱚᱜ ᱠᱟᱛᱮ ᱫᱟᱬᱟᱱ ᱠᱟᱱᱟᱢ ᱟᱹᱰᱤ ᱯᱷᱩᱨᱛᱤ᱾ ᱟᱨ ᱡᱟᱱᱟᱢ ᱟᱲᱟᱝ ᱜᱮ ᱵᱟᱢ ᱟᱯᱱᱟᱨ ᱠᱷᱟᱱ, ᱢᱤᱫ ᱫᱤᱱ ᱦᱤᱞᱳᱜ ᱫᱤᱠᱩ ᱴᱷᱮᱱ ᱛᱟᱦᱮᱸᱭᱮᱱᱟ ᱜᱩᱛᱤ᱾ ᱟᱵᱚ ᱞᱟᱹᱜᱤᱫ ᱛᱮ ᱚᱞ ᱜᱩᱨᱩ ᱚᱞ ᱪᱤᱠᱤ ᱵᱮᱱᱟᱣ ᱞᱮᱫ, ᱟᱨ ᱥᱚᱝᱵᱤᱫᱷᱟᱱ ᱨᱮᱦᱚᱸ ᱥᱮᱞᱮᱫ ᱮᱱ᱾ ᱱᱟᱦᱟᱜ ᱥᱤᱠᱠᱷᱤᱛ ᱢᱟᱹᱱᱢᱤ ᱚᱱᱟ ᱢᱟ ᱵᱚ ᱛᱮᱱ᱾ ᱩᱱᱟᱹᱜ ᱚᱞ ᱯᱟᱲᱦᱟᱣ ᱠᱟᱛᱮ ᱨᱮᱦᱚᱸ ᱥᱟᱱᱛᱟᱲ ᱛᱮ ᱨᱚᱲ ᱫᱚ ᱵᱟᱢ ᱜᱟᱱ᱾ ᱚᱱᱟ ᱠᱟᱛᱷᱟ ᱜᱮ ᱢᱮᱛᱟᱢ ᱠᱷᱟᱱ ᱟᱫᱚᱢ ᱨᱟᱹᱜᱤᱜ ᱠᱟᱱ᱾ ᱵᱟᱢ ᱴᱷᱤᱠᱟᱹᱭᱮᱜᱼᱟ ᱫᱷᱚᱨᱚᱢ ᱛᱟᱢ ᱫᱚ ᱚᱠᱟ ᱟᱨ ᱡᱟᱹᱛᱤ ᱛᱟᱢ ᱫᱚ ᱚᱠᱟ᱾ ᱱᱚᱝᱠᱟ ᱵᱚᱱ ᱠᱟᱹᱢᱤ ᱠᱷᱟᱱ ᱛᱟᱭᱚᱢ ᱵᱤᱫᱟᱹᱞ ᱟᱵᱚ ᱜᱮᱵᱚᱱ ᱵᱩᱡᱷᱟᱹᱣᱟ ᱟᱠᱟ ᱯᱟᱠᱟ᱾ ᱥᱟᱱᱛᱟᱲ ᱠᱟᱛᱮ ᱨᱮᱦᱚᱸ ᱡᱟᱱᱟᱢ ᱟᱲᱟᱝ ᱛᱮ ᱨᱚᱲ ᱫᱚ ᱵᱟᱢ ᱜᱟᱱ᱾ ᱱᱟᱥᱮ ᱦᱚᱸ ᱵᱩᱡᱷᱟᱹᱣ ᱢᱮᱥᱮ ᱞᱟᱡᱟᱣ᱾ ᱡᱟᱱᱟᱢ ᱟᱲᱟᱝ ᱛᱮ ᱨᱚᱲ ᱢᱮᱥᱮ, ᱚᱞ ᱪᱤᱠᱤ ᱛᱮ ᱚᱞ ᱢᱮ, ᱚᱸᱰᱮ ᱮᱱᱟᱝ ᱡᱚᱛᱚᱣᱟᱜ ᱮᱢ ᱥᱟᱦᱟᱣ᱾ ᱩᱭᱦᱟᱹᱨ ᱯᱮᱥᱮ ᱢᱟᱨᱮ ᱦᱟᱯᱲᱟᱢ ᱠᱚᱣᱟᱜ ᱠᱟᱛᱷᱟ, ᱨᱚᱲ ᱛᱷᱩᱛᱤ ᱛᱮᱜᱮ ᱫᱚᱦᱚ ᱟᱹᱜᱩ ᱟᱠᱟᱫ ᱛᱟᱵᱚᱱᱟ ᱠᱚ ᱟᱵᱚᱣᱟᱜ ᱥᱟᱶᱛᱟ᱾ ᱩᱭᱦᱟᱹᱨ ᱯᱮᱥᱮ ᱢᱤᱫ ᱫᱷᱟᱣ ᱟᱵᱚ ᱞᱟᱹᱜᱤᱫ, ᱟᱨ ᱪᱷᱩᱴᱟᱹᱜ ᱛᱟᱵᱚᱱ ᱯᱮ ᱫᱤᱥᱚᱢ ᱦᱚᱲ ᱞᱟᱹᱜᱤᱫ᱾ ᱱᱤᱛ ᱦᱚᱸ ᱢᱮᱱᱟᱜ ᱜᱮᱭᱟ ᱚᱠᱛᱚ, ᱵᱟᱹᱜᱤ ᱛᱟᱵᱚᱱ ᱯᱮ ᱚᱱᱟ ᱫᱤᱠᱩ ᱵᱷᱚᱠᱛᱚ᱾ ᱥᱟᱱᱛᱟᱲ ᱥᱚᱢᱟᱡᱽ ᱞᱟᱹᱜᱤᱫ ᱪᱷᱩᱴᱟᱹᱜ ᱟᱵᱚ ᱟᱹᱰᱤ ᱥᱚᱠᱛᱚ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱ ᱛᱤᱧᱟᱹ᱾ ᱟᱨ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱟᱹᱰᱤ ᱪᱚᱨᱚᱠ, ᱟᱹᱰᱤ ᱪᱚᱨᱚᱠ, ᱡᱚᱛᱷᱟᱛ ᱠᱟᱛᱷᱟᱢ ᱞᱟᱹᱭ ᱠᱮᱫ ᱛᱟᱵᱚᱱᱟ ᱵᱟᱹᱵᱩ, ᱟᱹᱰᱤ ᱡᱚᱛᱷᱟᱛ ᱩᱭᱦᱟᱹᱨ ᱛᱟᱢ᱾ ᱟᱫᱚ ᱱᱤᱥᱴᱟᱹ ᱯᱩᱥᱴᱟᱹᱢ ᱨᱚᱲ ᱟᱠᱟᱜᱼᱟ, ᱚᱞ ᱟᱠᱟᱜ ᱟᱢ, ᱟᱢ ᱯᱟᱲᱦᱟᱣᱟᱫ ᱵᱚᱱᱟ, ᱚᱱᱟ ᱪᱮᱛᱟᱱ ᱨᱮ ᱟᱨ ᱪᱮᱫ ᱤᱧ ᱡᱟᱹᱥᱛᱤᱧ ᱢᱮᱱᱟ? ᱚᱱᱠᱟ ᱪᱚᱨᱚᱠ ᱩᱭᱦᱟᱹᱨ ᱛᱟᱢ, ᱱᱚᱣᱟ ᱩᱭᱦᱟᱹᱨ ᱟᱨ ᱛᱟᱦᱮᱸ ᱠᱚᱜ ᱛᱟᱢ ᱢᱟ ᱟᱢᱟᱜ ᱡᱤᱣᱤ ᱦᱚᱲᱢᱚ ᱨᱮ, ᱡᱮᱢᱚᱱ ᱟᱢᱨᱮᱱ ᱜᱟᱛᱮ ᱠᱚ ᱱᱚᱣᱟ ᱫᱤᱥ ᱦᱩᱫᱤᱥ ᱠᱚ ᱟᱢᱟᱜ ᱠᱚ ᱥᱟᱵ ᱫᱟᱲᱮᱭᱟᱜ ᱢᱟ᱾ ᱚᱱᱟ ᱛᱟᱭᱚᱢ ᱟᱨ ᱢᱤᱫ ᱦᱚᱲᱤᱧ ᱦᱚᱦᱚᱣᱟᱭ ᱠᱟᱱᱟ, ᱢᱟᱱ ᱨᱚᱜᱷᱩᱱᱟᱛᱷ ᱴᱩᱰᱩ, ᱵᱟᱹᱵᱩ ᱨᱚᱜᱷᱩᱱᱟᱛᱷ ᱴᱩᱰᱩ, ᱡᱟᱦᱟᱸᱭ ᱫᱚ MA Santali MPC autonomous college ᱨᱮ ᱵᱟᱹᱨᱤᱯᱟᱫᱟ ᱨᱮ ᱚᱞᱚᱜ ᱟᱭ᱾ ᱨᱚᱜᱷᱩᱱᱟᱛᱷ ᱵᱟᱹᱵᱩ, ᱢᱟ ᱛᱚᱵᱮ ᱟᱢᱟᱜ ᱚᱱᱚᱬᱦᱮ ᱟᱹᱜᱩ ᱠᱟᱛᱮ ᱦᱤᱡᱩᱜ ᱛᱟᱵᱚᱱ ᱢᱮ᱾ ᱥᱟᱱᱟᱢ ᱜᱚᱢᱠᱮ ᱠᱚᱜᱮ ᱞᱟᱥᱟᱬᱦᱮᱫ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱵᱟᱝ ᱤᱧ ᱠᱷᱟᱴᱚᱭ ᱢᱚᱱᱮ ᱛᱟᱢ᱾ ᱞᱟᱹᱞᱟᱹᱭ ᱥᱟᱱᱟᱧ ᱠᱟᱛᱷᱟ ᱛᱮᱦᱮᱧ ᱜᱩᱨᱞᱟᱹᱣ ᱠᱟᱱ ᱡᱟᱦᱟᱸ ᱚᱱᱛᱚᱨ ᱨᱮ, ᱢᱮᱱᱠᱷᱟᱱ ᱪᱮᱫᱟᱜ ᱪᱚ ᱦᱤᱡᱩᱜ ᱠᱟᱱᱟ ᱵᱚᱛᱚᱨ ᱢᱚᱱᱮ ᱨᱮ᱾ ᱵᱟᱹᱧ ᱥᱚᱫᱚᱨ ᱠᱷᱟᱱ ᱛᱮᱦᱮᱧ ᱟᱡ ᱥᱟᱢᱟᱝ ᱨᱮ, ᱮᱠᱞᱟ ᱨᱮ ᱠᱟᱛᱷᱟ ᱢᱚᱱᱮ ᱨᱮᱱᱟᱝ ᱜᱩᱱᱤ ᱵᱷᱟᱹᱵᱤᱜ ᱠᱟᱹᱱᱟᱹᱧ ᱢᱟᱥᱮ ᱤᱧ ᱢᱟ᱾ ᱦᱟᱯᱮ ᱠᱷᱟᱱᱤᱧ ᱛᱮᱦᱮᱧ ᱚᱠᱚᱭ ᱪᱚ ᱟᱨᱦᱚᱸ ᱯᱟᱞᱮ ᱠᱚ ᱞᱟᱹᱭᱟᱭ ᱤᱧ ᱠᱷᱚᱱ ᱢᱟᱲᱟᱝ᱾ ᱡᱤᱣᱤᱫ ᱢᱤᱱᱟᱹᱧ ᱮᱱᱛᱮ ᱨᱮᱦᱚᱸ ᱩᱱᱤ ᱫᱤᱥᱟᱹ ᱠᱟᱛᱮ ᱟᱹᱭᱠᱟᱹᱣ ᱜᱚᱫᱟᱹᱧ ᱢᱮᱱᱟᱭ ᱥᱩᱨ ᱨᱮ ᱞᱮᱠᱟ᱾ ᱥᱟᱲᱟ ᱥᱟᱹᱛᱤᱧ ᱡᱟᱹᱯᱤᱫ ᱠᱩᱠᱢᱩ ᱚᱠᱛᱮ᱾ ᱛᱟᱦᱮᱱ ᱥᱟᱱᱟᱧ ᱟᱡ ᱥᱟᱶᱨᱮ, ᱠᱩᱨᱩᱢᱩᱴᱩ ᱢᱤᱱᱟᱹᱧ ᱚᱱᱟᱛᱮ᱾ ᱡᱚᱠᱷᱚᱱᱮᱢ ᱨᱮᱵᱮᱱ ᱤᱧᱤᱡ ᱢᱮᱱᱛᱮ, ᱵᱟᱝᱤᱧ ᱠᱷᱟᱴᱚᱭ ᱦᱚᱨᱚᱜ ᱵᱟᱸᱫᱮ ᱥᱟᱡᱟᱣ ᱠᱚᱛᱮ᱾ ᱡᱟᱦᱟᱸᱢ ᱠᱷᱚᱡᱮᱧ ᱚᱱᱟᱧ ᱟᱹᱜᱩᱭ, ᱵᱟᱝᱤᱧ ᱠᱷᱟᱴᱚᱭ ᱢᱚᱱᱮ ᱛᱟᱢ᱾ ᱥᱟᱱᱟᱢᱟᱜ ᱛᱤᱧ ᱯᱮᱨᱮᱡ ᱯᱩᱨᱩᱱ ᱠᱟᱢᱟ, ᱟᱯᱷᱚᱛ ᱞᱟᱹᱜᱤᱫ ᱛᱤᱥ ᱦᱚᱸ ᱛᱟᱠ ᱜᱮ ᱵᱟᱝᱤᱧ ᱮᱢᱟᱢ᱾ ᱤᱧᱟᱹᱜ ᱠᱷᱟᱴᱚ ᱚᱱᱚᱬᱦᱮ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱮᱱᱠᱷᱟᱱ ᱫᱚᱦᱲᱟ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ, ᱟᱹᱰᱤ ᱥᱟᱨᱦᱟᱣ ᱢᱟᱱᱚᱛᱟᱱ ᱨᱚᱜᱷᱩ ᱵᱟᱹᱵᱩ᱾ ᱱᱚᱣᱟ ᱚᱠᱛᱚ ᱨᱮ ᱡᱟᱦᱟᱸ ᱩᱭᱦᱟᱹᱨᱟᱜ ᱠᱟᱛᱷᱟᱢ ᱩᱭᱦᱟᱹᱨ ᱟᱠᱟᱫ ᱛᱟᱵᱚᱱᱟ ᱟᱨ ᱚᱱᱠᱟ ᱠᱟᱛᱷᱟᱢ ᱚᱞ ᱟᱠᱟᱫ ᱛᱟᱵᱚᱱᱟ, ᱡᱟᱦᱟᱸ ᱜᱮ ᱠᱟᱱ ᱜᱮ, ᱟᱢᱟᱜ ᱩᱭᱦᱟᱹᱨ ᱵᱷᱟᱵᱽᱱᱟ ᱡᱟᱦᱟᱸ ᱠᱟᱱ ᱜᱮ, ᱡᱟᱦᱟᱸ ᱩᱭᱦᱟᱹᱨᱟᱜ ᱡᱟᱦᱟᱸ ᱥᱚᱫᱚᱨ ᱠᱮᱫ ᱛᱟᱵᱚᱱᱟᱢ ᱢᱤᱫᱴᱤᱡ ᱤᱢᱳᱥᱚᱱᱟᱞ ᱛᱮ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱱᱤᱛᱚᱜ ᱫᱚ ᱟᱨ ᱢᱤᱫᱴᱤᱡ ᱚᱱᱚᱬᱦᱤᱭᱟᱹ ᱢᱚᱦᱮᱥᱣᱚᱨ ᱴᱩᱰᱩ᱾ ᱵᱟᱹᱵᱩ ᱢᱚᱦᱮᱥᱣᱚᱨ ᱴᱩᱰᱩ, ᱤᱡᱩ ᱥᱟᱱᱛᱟᱲᱤ FM autonomous college, ᱟᱢ ᱦᱚᱸ ᱯᱟᱹᱦᱤᱞ ᱛᱮᱢ ᱚᱞᱚᱜᱼᱟ᱾ ᱢᱚᱦᱮᱥᱣᱚᱨ ᱴᱩᱰᱩ, ᱢᱟ ᱟᱢᱟᱜ ᱚᱱᱚᱬᱦᱮ ᱯᱟᱲᱦᱟᱣ ᱛᱟᱵᱚᱱ ᱢᱮ᱾ ᱢᱚᱦᱮᱥᱣᱚᱨ ᱴᱩᱰᱩ ᱢᱮᱱᱟᱢᱟ? ᱵᱟᱹᱧ ᱧᱮᱞ ᱧᱟᱢᱮᱫ ᱠᱤᱱᱟ᱾ ᱡᱩᱫᱤ ᱦᱮᱱᱟᱜ ᱫᱚ ᱤᱧ ᱦᱚᱸ᱾ ᱢᱮᱱᱟᱭᱟ? ᱢᱚᱦᱮᱥᱣᱚᱨ ᱴᱩᱰᱩ, ᱢᱟ ᱯᱟᱲᱦᱟᱣ, ᱥᱮᱴᱮᱨ ᱠᱟᱱᱟᱞᱤᱧ ᱜᱚᱢᱠᱮ᱾ ᱢᱟ ᱯᱟᱲᱦᱟᱣ, ᱯᱟᱲᱦᱟᱣ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱢᱟᱨᱟᱝ ᱵᱩᱨᱩ ᱦᱤᱨᱞᱟᱹ, ᱥᱟᱨᱱᱟ ᱫᱷᱚᱨᱚᱢ ᱦᱤᱛᱞᱟᱹᱭ, ᱢᱟᱲᱟᱝ ᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱᱤᱡ ᱢᱟᱱᱚᱛᱟᱱ ᱥᱚᱨᱳᱡᱽ ᱠᱩᱢᱟᱨ ᱜᱚᱢᱠᱮ ᱛᱟᱹᱠᱤᱱ ᱤᱧ ᱯᱟᱦᱴᱟ ᱠᱷᱚᱱᱟᱜ ᱞᱟᱥᱟᱲᱦᱮᱫ ᱜᱚᱰ ᱡᱚᱦᱟᱨ᱾ ᱚᱱᱟ ᱥᱟᱶᱛᱮ ᱡᱟᱦᱟᱸ ᱛᱤᱱᱟᱹᱝ ᱛᱮᱦᱮᱧ ᱥᱮᱞᱮᱫ ᱟᱠᱟᱱ ᱚᱱᱚᱬᱦᱮ ᱱᱚᱣᱟ ᱜᱩᱜᱩᱞ ᱢᱤᱴ ᱨᱮ, ᱩᱱᱠᱩ ᱠᱚᱦᱚᱸ ᱤᱧ ᱯᱟᱦᱴᱟ ᱠᱷᱚᱱᱟᱜ ᱟᱹᱰᱤ ᱟᱹᱰᱤ ᱟᱭᱢᱟ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ᱾ ᱤᱧ ᱫᱚ ᱯᱷᱚᱠᱤᱨ ᱢᱳᱦᱚᱱ ᱚᱴᱳᱱᱚᱢᱟᱥ ᱠᱚᱞᱮᱡᱽ ᱨᱤᱱᱤᱡ ᱯᱟᱹᱴᱷᱩᱣᱟᱹ ᱠᱟᱹᱱᱟᱹᱧ᱾ ᱟᱨ ᱤᱧᱟᱹᱜ ᱧᱩᱛᱩᱢ ᱫᱚ ᱢᱚᱦᱮᱥᱚᱨ ᱴᱩᱰᱩ᱾ ᱟᱨ ᱚᱱᱚᱬᱦᱮ ᱢᱤᱫᱴᱟᱝ ᱥᱟᱯᱲᱟᱣ ᱠᱟᱜᱼᱟ, ᱟᱨ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱠᱷᱟᱹᱛᱤᱨ᱾ ᱟᱨ ᱚᱱᱟ ᱚᱱᱚᱬᱦᱮ ᱡᱚᱛᱚ ᱠᱚ ᱥᱟᱢᱟᱝ ᱨᱤᱧ ᱯᱟᱲᱦᱟᱣ ᱟᱸᱡᱚᱢ ᱟᱵᱚᱱ ᱠᱟᱱᱟ᱾ ᱵᱤᱨ ᱵᱩᱨᱩ ᱩᱡᱟᱹᱲᱚᱜ ᱠᱟᱱ ᱠᱷᱟᱹᱛᱤᱨ ᱵᱤᱨ ᱡᱚᱱᱛᱩ ᱠᱚᱦᱚᱸ ᱠᱚ ᱢᱟᱞᱚᱴᱚᱜ ᱠᱟᱱ, ᱚᱱᱟ ᱥᱟᱶᱛᱮ ᱫᱤᱥᱚᱢ ᱨᱮ ᱱᱟᱱᱟ ᱦᱩᱱᱟᱹᱨ ᱨᱳᱜᱽ ᱟᱡᱟᱨ ᱦᱚᱸ ᱦᱤᱡᱩᱜ ᱠᱟᱱ᱾ ᱵᱤᱨ ᱵᱩᱨᱩ ᱢᱟᱜ ᱯᱷᱟᱫᱟᱜ ᱠᱟᱱ ᱠᱷᱟᱹᱛᱤᱨ ᱥᱮᱨᱢᱟ ᱡᱟᱹᱲᱤ ᱦᱚᱸᱭ ᱟᱠᱟᱞᱮᱫ ᱠᱟᱱ, ᱚᱱᱟ ᱥᱟᱶᱛᱮ ᱵᱤᱨ ᱨᱮᱱᱟᱜ ᱡᱚ ᱵᱤᱞᱤ ᱦᱚᱸ ᱵᱟᱭ ᱧᱟᱢᱚᱜ ᱠᱟᱱ᱾ ᱱᱟᱦᱟᱜ ᱱᱮᱛᱟᱨ ᱴᱟᱢᱟᱠ ᱛᱩᱢᱫᱟᱜ ᱛᱮ ᱵᱟᱝ ᱮᱱᱮᱡ ᱥᱮᱨᱮᱧ ᱠᱟᱱ ᱠᱷᱟᱹᱛᱤᱨ ᱱᱟᱦᱟᱜ ᱠᱚᱲᱟ ᱢᱟᱠᱚ ᱠᱟᱞᱚᱴᱚᱜ ᱠᱟᱱ, ᱚᱱᱟ ᱛᱮᱜᱮ ᱞᱩᱸᱜᱤ ᱛᱮᱠᱚ ᱴᱟᱭᱟᱞᱚᱜ ᱠᱟᱱ᱾ ᱡᱤᱣᱤᱫ ᱟᱭᱳ ᱵᱟᱵᱟᱣᱟᱜ ᱠᱟᱛᱷᱟ ᱵᱟᱝ ᱠᱷᱟᱹᱛᱤᱨ ᱥᱚᱨᱮᱥ ᱠᱟᱹᱢᱤ ᱨᱮᱦᱚᱸ ᱡᱤᱛᱠᱟᱹᱨ ᱵᱟᱹᱱᱩᱜ ᱟᱱ, ᱚᱱᱟ ᱛᱮᱜᱮ ᱵᱤᱱᱤᱰ ᱠᱚᱨᱮ ᱦᱚᱸ ᱯᱟᱹᱦᱩᱲ ᱠᱟᱱ᱾ ᱵᱚᱸᱜᱟ ᱵᱩᱨᱩ ᱫᱮᱵᱟ ᱥᱮᱵᱟ ᱠᱷᱟᱹᱛᱤᱨ ᱢᱟᱹᱱ ᱮᱢᱚᱜ ᱞᱟᱹᱜᱤᱫ ᱫᱚ ᱢᱟᱹᱱᱢᱤ, ᱵᱟᱹᱲᱤᱡᱟᱜ ᱫᱚ ᱥᱟᱦᱟᱭ ᱢᱮ, ᱵᱩᱜᱤᱭᱟᱜ ᱫᱚ ᱟᱯᱱᱟᱨ ᱢᱮ, ᱟᱢᱟᱜ ᱢᱟᱹᱱ ᱵᱟᱧᱪᱟᱣ ᱫᱚᱦᱚᱭ ᱞᱟᱹᱜᱤᱫ ᱥᱚᱨᱮᱥ ᱠᱟᱹᱢᱤ ᱢᱮ᱾ ᱦᱤᱦᱤᱲᱤ ᱯᱤᱯᱤᱲᱤ ᱨᱮ ᱵᱚᱭᱦᱟ ᱵᱚᱭᱦᱟ ᱞᱚᱴ ᱜᱷᱩᱱᱴᱤ ᱞᱮᱱ ᱠᱷᱟᱹᱛᱤᱨ ᱥᱮᱨᱢᱟ ᱠᱷᱚᱱᱟᱜ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱮ ᱡᱟᱹᱲᱤ ᱞᱮᱫ᱾ ᱱᱟᱦᱟᱜ ᱱᱮᱛᱟᱨ ᱡᱟᱹᱛᱤ ᱯᱟᱹᱨᱤᱥ ᱨᱮᱱᱟᱜ ᱢᱟᱱᱟᱣ ᱵᱟᱛᱟᱣ ᱵᱟᱹᱱᱩᱜ ᱠᱷᱟᱹᱛᱤᱨ ᱥᱮᱨ ᱪᱟᱣᱞᱮ ᱟᱹᱣᱨᱤ ᱡᱚᱢ ᱯᱩᱨᱟᱹᱣ ᱨᱮᱜᱮ ᱵᱩᱞᱩᱝ ᱵᱮᱯᱟᱨ ᱢᱟᱵᱚ ᱢᱚᱦᱰᱟᱜ ᱠᱟᱱ᱾ ᱚᱞ ᱪᱤᱠᱤ ᱞᱤᱯᱤ 100 ᱥᱮᱨᱢᱟ ᱯᱩᱨᱟᱹᱣᱮᱱ ᱠᱷᱟᱹᱛᱤᱨ ᱥᱟᱱᱟᱢ ᱜᱮᱵᱚᱱ ᱞᱟᱹᱭ ᱮᱫᱟ ᱡᱚᱥ ᱚᱞ ᱪᱤᱠᱤ, ᱢᱮᱱᱠᱷᱟᱱ ᱡᱟᱱᱟᱢ ᱟᱲᱟᱝ ᱨᱚᱲ ᱛᱮᱢᱟ ᱵᱚᱱ ᱞᱟᱡᱟᱜ ᱠᱟᱱ᱾ ᱮᱴᱟᱜ ᱯᱟᱹᱨᱥᱤ ᱛᱮ ᱱᱟᱥᱮᱢ ᱥᱮᱪᱮᱫ ᱮᱱ ᱠᱷᱟᱹᱛᱤᱨ ᱨᱟᱹᱥᱠᱟᱹ ᱮᱫᱟᱢ ᱫᱤᱠᱩ ᱯᱟᱨᱟᱵᱽ ᱨᱮ᱾ ᱮᱴᱟᱜ ᱠᱚᱣᱟᱜ ᱯᱟᱨᱟᱵᱽ ᱨᱮ ᱨᱟᱹᱥᱠᱟᱹᱭᱟᱞᱮ ᱟᱞᱮ ᱥᱟᱸᱜᱮ ᱠᱷᱮᱨᱣᱟᱲ ᱦᱟᱹᱛᱤ ᱞᱮᱠᱟᱱ ᱥᱚᱦᱨᱟᱭ ᱯᱟᱨᱟᱵᱽ ᱨᱮ᱾ ᱥᱚᱦᱚᱨ ᱵᱟᱡᱟᱨ ᱨᱮ ᱠᱟᱹᱨᱠᱷᱟᱱᱟ ᱛᱮᱭᱟᱨᱚᱜ ᱠᱟᱱ ᱠᱷᱟᱹᱛᱤᱨ ᱴᱟᱠᱟ ᱯᱩᱭᱥᱟᱹ ᱦᱚᱸ ᱵᱤᱥᱛᱤ ᱠᱟᱢᱟᱜ ᱠᱟᱱ᱾ ᱮᱴᱟᱜ ᱦᱚᱲ ᱟᱹᱥᱩᱞ ᱞᱟᱹᱜᱤᱫ ᱦᱚᱲᱢᱚ ᱫᱟᱲᱮ ᱛᱟᱢ ᱟᱹᱠᱷᱨᱤᱧᱮᱫ, ᱦᱚᱲᱢᱚ ᱫᱟᱲᱮ ᱛᱮᱫᱚ ᱟᱢᱟᱜ ᱩᱯᱨᱩᱢ ᱪᱮᱫ ᱦᱚᱸ ᱵᱟᱝ ᱛᱟᱦᱮᱱ ᱛᱟᱢ᱾ ᱥᱟᱱᱟᱢ ᱠᱚᱜᱮ ᱤᱧ ᱱᱚᱰᱮ ᱜᱮ ᱱᱚᱣᱟ ᱚᱱᱚᱬᱦᱮ ᱫᱚ ᱢᱩᱪᱟᱹᱫ ᱠᱮᱜᱼᱟ᱾ ᱟᱨ ᱱᱚᱣᱟ ᱥᱟᱹᱜᱩᱱ ᱥᱤᱸᱜᱟᱹᱲ ᱨᱮ ᱢᱩᱪᱟᱹᱫ ᱵᱮᱲᱟ ᱨᱮ ᱥᱟᱱᱟᱢ ᱠᱚᱜᱮ ᱞᱟᱥᱟᱬᱦᱮᱫ ᱜᱚᱰ ᱡᱚᱦᱟᱨ᱾ ᱟᱹᱰᱤ ᱥᱟᱨᱦᱟᱣ ᱵᱟᱹᱵᱩ ᱢᱚᱦᱮᱥᱣᱚᱨ ᱴᱩᱰᱩ᱾ ᱨᱤᱠᱟᱹ ᱪᱷᱩᱴᱟᱹᱣ ᱢᱮᱱᱟᱜ ᱛᱟᱢᱟ, ᱟᱨ ᱱᱚᱝᱠᱟ ᱪᱷᱩᱴᱟᱹᱣ ᱜᱚᱫ ᱛᱟᱵᱚᱱ ᱢᱮ᱾ ᱛᱟᱭᱚᱢ ᱫᱟᱨᱟᱢ ᱛᱮ ᱟᱨᱦᱚᱸ ᱪᱚᱨᱚᱠ ᱪᱚᱨᱚᱠ ᱚᱱᱚᱬᱦᱮᱢ ᱚᱞ ᱟᱵᱚᱱᱟ ᱟᱨ ᱥᱚᱫᱚᱨ ᱟᱵᱚᱱᱟ᱾ ᱟᱯᱮ ᱠᱚᱣᱟᱜ ᱱᱚᱝᱠᱟ ᱜᱚᱲᱚ ᱥᱚᱯᱚᱦᱚᱫ ᱮᱱᱮᱢ ᱜᱮ ᱱᱚᱣᱟ ᱥᱟᱶᱦᱮᱫ ᱢᱩᱨᱟᱹᱭ ᱛᱟᱵᱚᱱ ᱠᱮᱴᱮᱡ ᱛᱟᱦᱮᱱ ᱛᱟᱵᱚᱱᱟ, ᱥᱚᱨᱮᱥ ᱛᱟᱦᱮᱱ ᱛᱟᱵᱚᱱᱟ᱾ ᱟᱹᱰᱤ ᱥᱟᱨᱦᱟᱣ᱾ ᱢᱟᱨᱰᱤ, ᱟᱸᱡᱚᱢᱮᱫ ᱠᱷᱟᱱ ᱟᱨ ᱢᱮᱱᱟᱜ ᱵᱤᱱ ᱠᱷᱟᱱ, ᱥᱩᱱᱟᱹᱢ ᱢᱮᱱᱟᱢᱟ ᱵᱟᱹᱵᱩ? ᱦᱚᱸ ᱜᱚᱢᱠᱮ, ᱡᱚᱦᱟᱨ ᱜᱮ, ᱢᱮᱱᱟᱜ ᱞᱤᱧ ᱜᱮᱭᱟ᱾ ᱡᱚᱦᱟᱨ, ᱡᱚᱦᱟᱨ᱾ ᱢᱟ ᱵᱟᱹᱵᱩ, ᱯᱟᱲᱦᱟᱣ ᱛᱟᱵᱚᱱ ᱢᱮ᱾ ᱟᱨ ᱤᱠᱟᱹ ᱞᱤᱧ ᱠᱷᱚᱡᱚᱜᱼᱟ, ᱢᱟᱲᱟᱝ ᱯᱟᱲᱦᱟᱣ ᱞᱮᱜᱼᱟ ᱯᱟᱞᱮᱱ? ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱮᱦᱚ ᱠᱷᱮᱨᱣᱟᱲ᱾ ᱟᱢ ᱫᱚ ᱟᱹᱫᱤᱢ ᱵᱷᱟᱨᱚᱛ ᱫᱤᱥᱚᱢ ᱨᱮᱱ, ᱮᱱᱦᱚᱸ ᱪᱮᱫᱟᱜ ᱱᱤᱫᱷᱟᱹᱱ ᱢᱮᱱᱟᱢ ᱱᱟᱦᱟᱜ ᱫᱤᱱ ᱨᱮ? ᱢᱮᱱᱟᱜ ᱠᱚᱛᱟᱢ ᱥᱟᱨᱱᱟ ᱫᱷᱚᱨᱚᱢ ᱵᱚᱸᱜᱟ ᱵᱩᱨᱩ, ᱮᱱᱦᱚᱸ ᱪᱮᱫᱟᱜ ᱞᱮᱠᱷᱟ ᱛᱟᱢ ᱫᱚ ᱵᱷᱮᱜᱟᱨ ᱡᱟᱹᱛᱤ ᱨᱮ? ᱵᱟᱹᱱᱩᱜ ᱛᱟᱵᱚᱱ ᱨᱟᱹᱜᱤ ᱟᱹᱲᱤᱥ ᱚᱠᱚᱭ ᱠᱚ ᱪᱮᱛᱟᱱ ᱨᱮ, ᱮᱱᱦᱚᱸ ᱪᱤᱠᱟᱹᱛᱮ ᱵᱟᱹᱲᱤᱡ ᱱᱚᱡᱚᱨ ᱟᱵᱚ ᱪᱮᱛᱟᱱ ᱨᱮ? ᱢᱮᱱᱟᱜ ᱛᱩᱞᱩᱡ ᱟᱭᱳ ᱟᱲᱟᱝ ᱪᱤᱠ ᱦᱚᱸ ᱪᱮᱫᱟᱜ ᱵᱟᱝᱵᱚᱱ ᱪᱮᱫᱚᱜ ᱚᱞ ᱪᱤᱠᱤ? ᱢᱮᱱᱟᱜ ᱛᱟᱵᱚᱱ ᱥᱮᱪᱮᱫ ᱰᱟᱦᱟᱨ, ᱢᱮᱱᱟᱜ ᱱᱟᱯᱟᱭ ᱫᱤᱥᱟᱹ ᱦᱚᱨᱟ, ᱥᱤᱠᱷᱱᱟᱹᱛ ᱵᱟᱝᱛᱮ ᱵᱟᱵᱚᱱ ᱞᱟᱦᱟ ᱮᱲᱮ ᱦᱚᱪᱚᱜ ᱫᱤᱥᱟᱹ ᱦᱚᱨᱟ᱾ ᱵᱟᱵᱚᱱ ᱛᱟᱦᱮᱱᱟ ᱡᱟᱹᱯᱤᱫ, ᱟᱫᱚ ᱵᱟᱵᱚᱱ ᱛᱟᱦᱮᱱᱟ ᱦᱟᱹᱯᱤ, ᱠᱷᱮᱨᱣᱟᱲ ᱡᱟᱹᱛᱤ ᱵᱚᱱ ᱞᱟᱦᱟᱭ ᱜᱮᱭᱟ, ᱚᱰᱚᱠᱟᱵᱚᱱ ᱟᱜᱼᱥᱟᱨ ᱠᱟᱹᱯᱤ᱾ ᱵᱷᱟᱨᱚᱛ ᱫᱤᱥᱚᱢ ᱨᱮᱱ ᱟᱢ ᱫᱚ ᱠᱷᱮᱨᱣᱟᱲ ᱡᱩᱢᱤᱫ ᱡᱟᱹᱛᱤ, ᱨᱟᱹᱥᱠᱟᱹᱧ ᱟᱹᱭᱠᱟᱹᱣ ᱟᱢ ᱫᱚ ᱠᱷᱮᱨᱣᱟᱲ ᱥᱚᱨᱮᱥ ᱡᱟᱹᱛᱤ᱾ ᱡᱚᱦᱟᱨ ᱜᱮ᱾ ᱥᱟᱨᱦᱟᱣ ᱵᱟᱹᱵᱩ ᱥᱳᱱᱟᱨᱟᱢ᱾ ᱪᱚᱨᱚᱠ ᱚᱱᱚᱬᱦᱮ ᱛᱟᱢ, ᱜᱟᱵᱟᱱ ᱚᱱᱚᱬᱦᱮ ᱪᱚᱨᱚᱠ ᱛᱟᱢ᱾ ᱱᱚᱝᱠᱟ ᱪᱷᱩᱴᱟᱹᱣ ᱠᱚᱜ ᱛᱟᱵᱚᱱ ᱢᱮ᱾ ᱟᱜᱟᱢ ᱫᱤᱱ ᱨᱮ ᱟᱯᱮ ᱠᱚᱜᱮ ᱱᱚᱣᱟ ᱚᱱᱚᱬᱦᱮ ᱟᱠᱷᱲᱟ ᱨᱮᱱ ᱟᱜᱟᱢ ᱠᱟᱱᱟ ᱯᱮ᱾ ᱟᱨ ᱱᱤᱛᱚᱜ ᱫᱚ ᱟᱨ ᱫᱚᱦᱲᱟ ᱠᱚᱧ ᱦᱚᱦᱚ ᱟᱠᱚ ᱱᱟᱜ ᱥᱩᱱᱤᱞ ᱠᱩᱢᱟᱨ ᱢᱟᱹᱡᱷᱤ᱾ ᱵᱟᱹᱵᱩ, ᱦᱮᱱᱟᱝ ᱵᱟᱢ ᱛᱟᱦᱮᱸ ᱞᱮᱱᱟ, ᱡᱩᱫᱤᱢ ᱥᱮᱴᱮᱨ ᱟᱠᱟᱱ ᱠᱷᱟᱱ ᱟᱸᱡᱚᱢ ᱟᱵᱚᱱ ᱢᱮ ᱥᱩᱱᱤᱞ ᱵᱟᱹᱵᱩ᱾ ᱯᱟᱞᱮᱱ ᱪᱟᱵᱟ ᱟᱠᱟᱱᱟ ᱠᱚ᱾ ᱱᱚᱣᱟ ᱥᱟᱶᱛᱮ ᱛᱮᱦᱮᱧ ᱟᱠᱷᱲᱟ ᱛᱟᱵᱚᱱ ᱫᱚ ᱛᱮᱦᱮᱧᱟᱜ ᱫᱚ ᱱᱤᱭᱟᱹ ᱨᱮᱜᱮ ᱵᱚ ᱛᱷᱩᱠᱩᱢ ᱦᱟᱛᱟᱲᱮᱜᱼᱟ ᱱᱟᱜ᱾ ᱱᱤᱛᱚᱜ ᱫᱚ ᱟᱫᱚ ᱱᱟᱨᱟᱭᱚᱬ ᱵᱮᱥᱨᱟ ᱛᱟᱵᱚᱱ, ᱱᱟᱨᱟᱭᱚᱬ ᱵᱮᱥᱨᱟ ᱜᱚᱢᱠᱮ ᱨᱩᱥᱤᱠᱟᱧ ᱫᱩᱫᱩᱞᱟ ᱟᱹᱠᱤᱱ ᱠᱟᱱᱟ ᱢᱩᱪᱟᱹᱫ ᱨᱮ ᱛᱮᱦᱮᱧ ᱟᱨ ᱚᱱᱠᱟᱱᱟᱜ ᱨᱟᱥᱮ ᱠᱤᱱ ᱟᱱᱛᱤ ᱟᱵᱚᱱ ᱢᱟ᱾ ᱢᱟᱱᱚᱛᱟᱱ ᱱᱟᱨᱟᱭᱚᱬ ᱵᱟᱹᱵᱩ᱾ ᱦᱚᱸ, ᱡᱚᱦᱟᱨ ᱜᱮ᱾ ᱡᱚᱦᱟᱨ, ᱡᱚᱦᱟᱨ᱾ ᱢᱟ, ᱢᱩᱪᱟᱹᱫ ᱨᱮ ᱟᱨ ᱫᱚᱦᱲᱟ ᱟᱹᱰᱤ ᱪᱚᱨᱚᱠ ᱞᱮ ᱟᱸᱡᱚᱢᱮᱜᱼᱟ᱾ ᱡᱚᱛᱚ ᱛᱮᱦᱮᱧᱟᱜ ᱚᱱᱚᱬᱦᱮ ᱟᱠᱷᱲᱟ ᱢᱟ ᱟᱹᱵᱤᱱ ᱥᱟᱶᱛᱮ, ᱡᱚᱛᱚ ᱚᱱᱚᱬᱦᱤᱭᱟᱹ ᱠᱚᱣᱟᱜ ᱥᱟᱶᱛᱮ ᱟᱹᱵᱤᱱᱟᱜ ᱨᱟᱦᱟ ᱟᱲᱟᱝ ᱤᱱᱟᱹᱜ ᱛᱟᱨᱠᱚ ᱠᱟᱱᱟ, ᱥᱤᱵᱤᱞ ᱠᱟᱱᱟ, ᱟᱨ ᱯᱟᱞᱮᱱ ᱡᱚᱛᱚ ᱜᱮᱵᱚ ᱵᱩᱡᱷᱟᱹᱣᱮᱫᱼᱟ ᱱᱚᱣᱟ ᱫᱚ᱾ ᱢᱟ, ᱡᱮ ᱥᱮᱨᱮᱧ ᱧᱚᱜ ᱢᱮ᱾ ᱦᱳᱭ, ᱟᱫᱚ ᱥᱟᱨᱦᱟᱣ ᱜᱮ᱾ ᱟᱫᱚ ᱥᱮᱨᱮᱧ ᱞᱟᱦᱟᱨᱮ ᱱᱟᱥᱮᱱᱟᱜ ᱤᱧ ᱨᱚᱲ ᱧᱚᱜᱟ᱾ ᱱᱤᱛᱚᱜ ᱢᱟ ᱱᱟᱦᱟᱜ ᱰᱤᱡᱤᱴᱟᱞ ᱡᱩᱜᱽ ᱠᱟᱱᱟ ᱛᱚ, ᱥᱳᱥᱟᱞ ᱢᱤᱰᱤᱭᱟ ᱢᱟ ᱱᱟᱦᱟᱜ ᱜᱚᱴᱟ ᱯᱟᱲᱟ ᱡᱚᱛᱚ ᱦᱚᱲ ᱴᱷᱮᱱ ᱢᱮᱱᱟᱜᱼᱟ᱾ ᱟᱫᱚ ᱚᱱᱟ ᱛᱮᱜᱮ ᱱᱟᱦᱟᱜ ᱥᱳᱥᱟᱞ ᱢᱤᱰᱤᱭᱟ ᱨᱮᱦᱚᱸ ᱤᱭᱩᱴᱤᱭᱩᱵᱽ ᱨᱮ ᱢᱤᱫᱴᱟᱝ ᱪᱮᱱᱮᱞ ᱤᱧᱤᱧ ᱛᱮᱭᱟᱨ ᱟᱠᱟᱫᱼᱟ, ᱡᱟᱦᱟᱸ ᱨᱮᱱᱟᱜ ᱧᱩᱛᱩᱢ ᱫᱚ ᱵᱟᱞᱚᱠ ᱵᱟᱱᱟᱢ ᱵᱤᱨ᱾ ᱱᱚᱣᱟ ᱨᱮᱫᱚ ᱱᱟᱦᱟᱜ ᱱᱚᱝᱠᱟᱱᱟᱜ ᱥᱮᱨᱮᱧ ᱠᱚ, ᱵᱟᱱᱟᱢ ᱥᱮᱨᱮᱧ ᱠᱚ, ᱚᱱᱟ ᱨᱮᱫᱚ ᱱᱟᱦᱟᱜ ᱤᱧ ᱟᱲᱟᱜᱮᱜᱼᱟ᱾ ᱟᱫᱚ ᱡᱟᱦᱟᱸ ᱛᱤᱱᱟᱹᱜ ᱱᱚᱰᱮ ᱥᱮᱞᱮᱫ ᱟᱠᱟᱱ ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱡᱩᱫᱤ ᱚᱱᱟᱨᱮ ᱜᱚᱲᱚ ᱯᱮ ᱤᱢᱟᱹᱧᱟ, ᱮᱱᱠᱷᱟᱱ ᱟᱹᱰᱤ ᱠᱩᱥᱤᱧ ᱵᱩᱡᱷᱟᱹᱣᱟ ᱦᱩᱱᱟᱹᱝ᱾ ᱟᱹᱰᱤ ᱟᱹᱰᱤ ᱥᱟᱨᱦᱟᱣ᱾ ᱢᱟ, ᱥᱮᱨᱮᱧ ᱤᱧ ᱮᱦᱚᱵᱮᱜᱼᱟ ᱛᱟᱵᱚ᱾ ᱟᱵᱚᱣᱟᱜ ᱡᱚᱛᱚᱱ ᱜᱮᱭᱟ ᱵᱚᱱ ᱫᱟᱭᱱᱟ ᱟᱨᱞᱟᱭ ᱥᱚᱵᱷᱟᱭᱟ᱾ ᱡᱚᱛᱚᱱ ᱜᱮᱭᱟ ᱵᱚᱱ ᱫᱟᱭᱱᱟ ᱟᱨᱞᱟᱭ ᱥᱚᱵᱷᱟᱭᱟ᱾ ᱟᱵᱚ ᱡᱟᱹᱛᱤ ᱨᱮᱱᱟᱜ ᱚᱞᱚᱜ ᱡᱤᱣᱤ ᱡᱟᱲᱟ ᱫᱩᱞᱟᱹᱲ ᱜᱮᱭᱟ ᱵᱚᱱ ᱫᱟᱭᱱᱟ ᱡᱟᱹᱛᱤ ᱢᱟᱨᱥᱟᱞᱟ᱾ ᱫᱩᱞᱟᱹᱲ ᱜᱮᱭᱟ ᱵᱚᱱ ᱫᱟᱭᱱᱟ ᱡᱟᱹᱛᱤ ᱢᱟᱨᱥᱟᱞᱟ᱾ ᱡᱟᱞᱟ ᱯᱩᱠᱷᱩᱨᱤ ᱛᱟᱞᱟᱨᱮ ᱯᱚᱨᱟᱭᱱᱤ ᱵᱟᱫᱟᱭᱱᱟ ᱢᱚᱡᱽ ᱜᱮ ᱢᱟᱨᱥᱟᱞ ᱜᱮ᱾ ᱯᱚᱨᱟᱭᱱᱤ ᱵᱟᱫᱟᱭᱱᱟ ᱢᱚᱡᱽ ᱜᱮ ᱢᱟᱨᱥᱟᱞ ᱜᱮ᱾ ᱟᱵᱚ ᱚᱲᱟᱜ ᱨᱮ ᱟᱵᱚᱣᱟᱜ ᱚᱞ ᱛᱮᱫᱚ ᱟᱵᱚ ᱦᱩᱰᱤᱧ ᱢᱟᱹᱭ ᱫᱟᱭᱱᱟ ᱢᱚᱡᱽ ᱜᱮ ᱢᱟᱨᱥᱟᱞ ᱜᱮ᱾ ᱟᱵᱚ ᱦᱩᱰᱤᱧ ᱢᱟᱹᱭ ᱫᱟᱭᱱᱟ ᱢᱚᱡᱽ ᱜᱮ ᱢᱟᱨᱥᱟᱞ ᱜᱮ᱾ ᱚᱠᱚᱭ ᱦᱚᱲᱟᱜ ᱢᱮᱫ ᱵᱟᱹᱱᱩᱜ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜᱼᱟ᱾ ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜᱼᱟ᱾ ᱚᱠᱟ ᱡᱟᱹᱛᱤ ᱨᱮᱱᱟᱜ ᱚᱞ ᱵᱟᱹᱱᱩᱜ ᱟᱱᱟ, ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜᱼᱟ᱾ ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜᱼᱟ᱾ ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜᱼᱟ᱾ ᱱᱚᱰᱮ ᱜᱮ ᱱᱟᱜ ᱤᱧ ᱢᱩᱪᱟᱹᱫ ᱠᱮᱜᱼᱟ᱾ ᱟᱹᱰᱤ ᱜᱮ ᱥᱟᱨᱦᱟᱣ ᱱᱟᱨᱟᱭᱚᱱ ᱜᱚᱢᱠᱮ᱾ ᱜᱩᱨᱩ ᱜᱚᱢᱠᱮ ᱛᱟᱹᱠᱤᱱᱟᱜ ᱤᱱ ᱢᱟᱨᱟᱝ ᱥᱮᱨᱮᱧ ᱟᱨ ᱤᱱᱟᱹᱜ ᱪᱚᱨᱚᱠ ᱵᱤᱱ ᱥᱮᱨᱮᱧᱟᱫ ᱵᱚᱱᱟ ᱵᱟᱱᱟᱢ ᱟᱛᱮ᱾ ᱪᱮᱫ ᱢᱮᱱ ᱠᱟᱛᱮᱧ ᱥᱟᱨᱦᱟᱣᱟ, ᱤᱱᱟᱹᱜ ᱥᱤᱵᱤᱞ ᱟᱲᱟᱝ ᱟᱨ ᱥᱤᱵᱤᱞ ᱢᱚᱦᱚᱠ ᱢᱚᱦᱚᱞ ᱵᱤᱱ ᱵᱮᱱᱟᱣ ᱠᱮᱜᱼᱟ᱾ ᱥᱟᱹᱨᱤᱜᱮ ᱢᱚᱱᱮ ᱡᱤᱣᱤ ᱫᱚ ᱟᱫᱟ ᱜᱚᱫ ᱮᱱᱟ᱾ ᱮᱱ ᱨᱮᱦᱚᱸ ᱦᱮᱞᱳ, ᱜᱚᱢᱠᱮ᱾ ᱛᱮᱦᱮᱧᱟᱜ ᱞᱮᱠᱟ, ᱦᱚᱸ᱾ ᱦᱚᱸ, ᱜᱚᱢᱠᱮ, ᱡᱚᱦᱟᱨ᱾ ᱜᱚᱢᱠᱮ, ᱱᱚᱣᱟ ᱨᱮ ᱟᱨ ᱢᱤᱫᱴᱟᱝ ᱦᱩᱱᱟᱹᱝ ᱪᱮᱫ ᱨᱮ? ᱦᱚᱸ, ᱢᱟ ᱛᱚᱵᱮ, ᱢᱟ ᱛᱚᱵᱮ᱾ ᱟᱨ ᱟᱨ ᱢᱤᱫᱴᱟᱝ, ᱦᱚᱸ᱾ ᱟᱹᱵᱤᱱᱟᱜ ᱠᱩᱥᱤ ᱛᱮ, ᱟᱹᱵᱤᱱᱟᱜ ᱠᱩᱥᱤ ᱛᱮᱜᱮ ᱵᱤᱱ ᱥᱮᱨᱮᱧ᱾ ᱟᱸᱡᱚᱢ ᱟᱵᱚᱱ᱾ ᱦᱚᱸ, ᱦᱚᱸ, ᱴᱷᱤᱠ, ᱴᱷᱤᱠ, ᱴᱷᱤᱠ᱾ ᱢᱟ, ᱱᱮᱦᱚᱨ ᱛᱮᱜᱮ ᱟᱸᱡᱚᱢ ᱛᱟᱵᱚᱱ ᱢᱮ᱾ ᱦᱟᱯᱮ ᱛᱚᱵᱮ ᱱᱟᱥᱮ ᱦᱳᱭ ᱛᱚᱵᱮ, ᱫᱚᱝ ᱥᱮᱨᱮᱧ ᱠᱟᱱ ᱜᱮᱭᱟ ᱱᱚᱣᱟ ᱦᱚᱸ᱾ ᱟᱨ ᱱᱚᱣᱟ ᱫᱚ ᱱᱟᱦᱟᱜ ᱤᱧ ᱚᱞᱟᱜ ᱠᱟᱱᱟ, ᱤᱧ ᱜᱟᱵᱟᱱᱟᱜ ᱠᱟᱱᱟ᱾ ᱡᱟᱱᱟᱢ ᱫᱤᱥᱚᱢ ᱞᱮᱠᱟᱱ ᱫᱤᱥᱚᱢ ᱜᱮ ᱵᱟᱝ᱾ ᱨᱟᱹᱥᱠᱟᱹ ᱵᱩᱡᱷᱟᱹᱜᱼᱟ ᱛᱟᱦᱮᱱ ᱡᱟᱱᱟᱢ ᱫᱤᱥᱚᱢ ᱨᱮ᱾ ᱦᱚᱨ ᱟᱠᱟᱱ ᱞᱮᱠᱟ ᱟᱭᱳ ᱠᱚᱞᱮ ᱨᱮ᱾ ᱦᱚᱨ ᱟᱠᱟᱱ ᱞᱮᱠᱟ ᱟᱭᱳ ᱠᱚᱞᱮ ᱨᱮ᱾ ᱫᱩᱞᱟᱹᱲ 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 ᱡᱟᱱᱟᱢ ᱟᱭᱳ ᱥᱚᱢᱟᱱ ᱫᱩᱞᱟᱹᱲ ᱫᱚ ᱵᱟᱝ᱾ ᱡᱟᱱᱟᱢ ᱟᱭᱳ ᱥᱚᱢᱟᱱ ᱫᱩᱞᱟᱹᱲ ᱫᱚ ᱵᱟᱝ᱾ ᱡᱩᱨᱤ ᱫᱩᱞᱟᱹᱲ ᱠᱷᱚᱱ, ᱜᱟᱛᱮ ᱫᱩᱞᱟᱹᱲ ᱠᱷᱚᱱ, ᱡᱟᱱᱟᱢ ᱟᱭᱳ ᱥᱚᱢᱟᱱ ᱫᱩᱞᱟᱹᱲ ᱫᱚ ᱵᱟᱝ᱾ ᱡᱟᱱᱟᱢ ᱟᱭᱳ ᱥᱚᱢᱟᱱ ᱫᱩᱞᱟᱹᱲ ᱫᱚ ᱵᱟᱝ᱾ ᱯᱟᱹᱨᱥᱤ ᱯᱟᱹᱨᱥᱤ ᱠᱷᱚᱱᱟᱜ ᱡᱚᱛᱚ ᱯᱟᱹᱨᱥᱤ ᱠᱷᱚᱱᱟᱜ ᱡᱟᱱᱟᱢ ᱯᱟᱹᱨᱥᱤ ᱞᱮᱠᱟᱱ ᱯᱟᱹᱨᱥᱤ ᱜᱮ ᱵᱟᱝ᱾ ᱡᱟᱱᱟᱢ ᱯᱟᱹᱨᱥᱤ ᱞᱮᱠᱟᱱ ᱯᱟᱹᱨᱥᱤ ᱜᱮ ᱵᱟᱝ᱾ ᱥᱤᱵᱤᱞ ᱜᱮ ᱟᱸᱡᱚᱢᱚᱜᱼᱟ ᱥᱚᱲᱚᱢ ᱜᱮ, ᱡᱟᱱᱟᱢ ᱯᱟᱹᱨᱥᱤ ᱞᱮᱠᱟᱱ ᱯᱟᱹᱨᱥᱤ ᱜᱮ ᱵᱟᱝ᱾ ᱡᱟᱱᱟᱢ ᱯᱟᱹᱨᱥᱤ ᱞᱮᱠᱟᱱ ᱯᱟᱹᱨᱥᱤ ᱜᱮ ᱵᱟᱝ᱾ ᱪᱤᱠᱤ ᱪᱤᱠᱤ ᱠᱷᱚᱱᱟᱜ ᱡᱚᱛᱚ ᱪᱤᱠᱤ ᱠᱷᱚᱱᱟᱜ ᱚᱞ ᱪᱤᱠᱤ ᱞᱮᱠᱟᱱ ᱪᱤᱠᱤ ᱜᱮ ᱵᱟᱝ᱾ ᱚᱞ ᱪᱤᱠᱤ ᱞᱮᱠᱟᱱ ᱪᱤᱠᱤ ᱜᱮ ᱵᱟᱝ᱾ ᱡᱟᱹᱛᱤ ᱡᱤᱭᱟᱹᱲᱟᱭ, ᱫᱷᱚᱨᱚᱢ ᱫᱚᱦᱲᱟᱭᱟᱭ, ᱚᱞ ᱪᱤᱠᱤ ᱞᱮᱠᱟᱱ ᱪᱤᱠᱤ ᱜᱮ ᱵᱟᱝ᱾ ᱚᱞ ᱪᱤᱠᱤ ᱞᱮᱠᱟᱱ ᱪᱤᱠᱤ ᱜᱮ ᱵᱟᱝ᱾ ᱟᱢ ᱦᱚᱸ ᱪᱮᱫ ᱢᱮ ᱪᱤᱠᱤ, ᱟᱢ ᱛᱮᱢ ᱫᱩᱞᱟᱹᱲ ᱡᱟᱹᱛᱤ, ᱫᱩᱞ ᱜᱮ ᱪᱚᱝ ᱚᱱᱠᱟᱱ ᱛᱟᱭ ᱚᱞ ᱪᱤᱠᱤ᱾ ᱫᱩᱞ ᱜᱮ ᱪᱚᱝ ᱚᱱᱠᱟᱱ ᱛᱟᱭ ᱚᱞ ᱪᱤᱠᱤ᱾ ᱫᱷᱚᱨᱚᱢ ᱫᱚᱲᱚ ᱛᱟᱢ, ᱞᱟᱠᱪᱟᱨ ᱞᱟᱦᱟ ᱛᱟᱢ, ᱜᱩᱡᱩᱜ ᱠᱟᱱ ᱡᱟᱹᱛᱤ ᱦᱚᱸ ᱡᱤᱭᱟᱹᱲᱚᱜ ᱛᱟᱢ᱾ ᱜᱩᱡᱩᱜ ᱠᱟᱱ ᱡᱟᱹᱛᱤ ᱦᱚᱸ ᱡᱤᱭᱟᱹᱲᱚᱜ ᱛᱟᱢ᱾ ᱜᱩᱡᱩᱜ ᱠᱟᱱ ᱡᱟᱹᱛᱤ ᱦᱚᱸ ᱡᱤᱭᱟᱹᱲᱚᱜ ᱛᱟᱢ᱾ ᱡᱟᱱᱟᱢ ᱫᱤᱥᱚᱢ ᱞᱮᱠᱟᱱ ᱫᱤᱥᱚᱢ ᱜᱮ ᱵᱟᱝ᱾ ᱡᱟᱱᱟᱢ ᱯᱟᱹᱨᱥᱤ ᱞᱮᱠᱟᱱ ᱯᱟᱹᱨᱥᱤ ᱜᱮ ᱵᱟᱝ᱾ ᱡᱟᱱᱟᱢ ᱯᱟᱹᱨᱥᱤ ᱞᱮᱠᱟᱱ ᱯᱟᱹᱨᱥᱤ ᱜᱮ ᱵᱟᱝ᱾ ᱱᱚᱰᱮ ᱜᱮ ᱱᱟᱜ ᱤᱧ ᱢᱩᱪᱟᱹᱫ ᱠᱮᱜᱼᱟ᱾ ᱟᱹᱰᱤ ᱟᱹᱰᱤ ᱪᱚᱨᱚᱠ ᱟᱹᱵᱤᱱᱟᱜ ᱜᱟᱵᱟᱱ, ᱟᱯᱱᱟᱨᱟᱜ ᱜᱟᱵᱟᱱ, ᱱᱚᱣᱟ ᱨᱟᱦᱟ, ᱱᱚᱣᱟ ᱢᱟ ᱟᱹᱰᱤ ᱱᱟᱣᱟ ᱨᱟᱦᱟ, ᱟᱹᱵᱤᱱᱟᱜ ᱱᱤᱡᱚᱥᱥᱚ ᱨᱟᱦᱟ ᱠᱟᱱᱟ᱾ ᱟᱨ ᱥᱮᱨᱮᱧ ᱦᱚᱸ ᱟᱹᱰᱤ ᱪᱚᱨᱚᱠ ᱵᱤᱱ ᱥᱮᱨᱮᱧ ᱠᱮᱜᱼᱟ᱾ ᱟᱥᱚᱜ ᱟᱹᱧ ᱟᱹᱵᱤᱱᱟᱜ ᱡᱟᱦᱟᱸ ᱤᱭᱩᱴᱩᱵᱽ ᱫᱚ ᱧᱮᱞ ᱜᱮᱭᱟᱞᱮ, ᱟᱨ ᱟᱥᱚᱜ ᱠᱟᱹᱱᱟᱹᱧ ᱟᱨ ᱱᱮᱦᱚᱨ ᱠᱚ ᱱᱩᱠᱩ ᱟᱵᱚᱨᱮᱱ ᱡᱟᱦᱟᱸ ᱚᱱᱚᱬᱦᱤᱭᱟᱹ ᱛᱮᱦᱮᱧ ᱠᱚ ᱢᱮᱥᱟ ᱟᱠᱟᱱ ᱛᱟᱵᱚᱱᱟ, ᱡᱚᱛᱚ ᱜᱮ ᱱᱩᱠᱤᱱᱟᱜ ᱤᱭᱩᱴᱩᱵᱽ ᱫᱚ ᱥᱟᱵᱥᱠᱨᱟᱭᱤᱵ ᱛᱟᱵᱚᱱ ᱯᱮ᱾ ᱟᱪᱪᱷᱟ, ᱱᱤᱛᱚᱜ ᱫᱚ ᱟᱠᱷᱲᱟ ᱫᱚ ᱪᱟᱵᱟᱭᱮᱱ ᱛᱟᱵᱚᱱᱟ ᱛᱮᱦᱮᱧᱟᱜ ᱫᱚ, ᱟᱨᱚ ᱱᱟᱦᱟᱜ ᱛᱟᱭᱚᱢ ᱫᱟᱨᱟᱢ ᱢᱮᱱᱟᱜ ᱛᱟᱵᱚᱱᱟ᱾ ᱟᱨ ᱛᱮᱦᱮᱧ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱨᱤᱱᱤᱡ ᱡᱚᱜᱽ ᱥᱩᱛᱨᱮᱛ ᱢᱟᱱ ᱜᱳᱯᱟᱞ ᱥᱚᱨᱮᱱ ᱞᱤᱧ ᱫᱩ ᱫᱮᱞᱟ ᱟᱹᱠᱤᱱᱟ᱾ ᱛᱮᱦᱮᱧᱟᱜ ᱱᱚᱣᱟ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱯᱟᱦᱴᱟ ᱠᱷᱚᱱ ᱥᱟᱨᱦᱟᱣ ᱪᱟᱞ ᱠᱤᱱ ᱮᱢᱟᱵᱚᱱ ᱢᱟ, ᱡᱟᱦᱟᱸ ᱠᱚᱵᱚ ᱥᱮᱴᱮᱨ ᱟᱠᱟᱱᱟ ᱩᱱᱠᱩ ᱵᱟᱠᱷᱨᱟ᱾ ᱢᱟᱱ ᱜᱳᱯᱟᱞ ᱥᱚᱨᱮᱱ, ᱢᱟ ᱛᱚᱵᱮ ᱥᱚᱫᱚᱨ ᱦᱤᱡᱩᱜ ᱛᱟᱵᱚᱱ ᱵᱤᱱ ᱟᱨ ᱟᱠᱷᱲᱟ ᱥᱟᱨᱦᱟᱣ ᱠᱟᱹᱢᱤ ᱦᱚᱨᱟ ᱛᱟᱵᱚᱱ ᱛᱚᱨᱟᱣ ᱛᱟᱵᱚᱱ ᱵᱤᱱ᱾ ᱡᱚᱦᱟᱨ ᱜᱮ ᱜᱚᱢᱠᱮ᱾ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱨᱮ ᱥᱟᱯᱲᱟᱣ ᱟᱠᱟᱱ ᱫᱚᱥᱟᱨ ᱚᱱᱚᱬᱦᱮ ᱟᱠᱷᱲᱟ ᱨᱮ ᱯᱮᱲᱟ ᱞᱮᱠᱟᱛᱮ ᱵᱚᱱ ᱧᱟᱢ ᱟᱠᱟᱫᱮ ᱢᱟᱹᱱ ᱱᱟᱹᱠᱩ ᱦᱟᱸᱥᱫᱟ ᱜᱚᱢᱠᱮ ᱛᱟᱹᱠᱤᱱ, ᱡᱟᱦᱟᱸ ᱥᱚᱢᱵᱚᱞᱯᱩᱨ ᱤᱭᱩᱱᱤᱵᱷᱟᱨᱥᱤᱴᱤ ᱨᱮᱠᱤᱱ ᱛᱟᱦᱮᱱ ᱛᱟᱵᱚᱱᱟ᱾ ᱛᱮᱦᱮᱧ ᱟᱹᱠᱤᱱ ᱞᱮᱠᱟᱱ ᱢᱟᱱᱚᱛᱟᱱ ᱦᱚᱲ ᱵᱚᱱ ᱧᱟᱢ ᱟᱠᱟᱫ ᱠᱤᱱ ᱛᱮ ᱟᱹᱰᱤ ᱟᱹᱰᱤ ᱜᱩᱱᱢᱟᱱ ᱤᱧ ᱯᱟᱦᱴᱟ ᱠᱷᱚᱱ ᱥᱟᱶᱛᱮ ᱟᱭᱥᱟ ᱳᱰᱤᱥᱟ ᱪᱟᱸᱜᱟ ᱯᱟᱦᱴᱟ ᱠᱷᱚᱱ ᱥᱟᱨᱦᱟᱣ ᱤᱧ ᱪᱟᱞ ᱟᱹᱠᱤᱱ ᱠᱟᱱᱟ᱾ ᱚᱱᱟ ᱥᱟᱶᱛᱮ ᱜᱷᱟᱴᱥᱤᱞᱟ ᱢᱟᱨᱟᱝ ᱵᱤᱨᱫᱟᱹᱜᱟᱲ ᱠᱷᱚᱱ ᱵᱚᱱ ᱧᱟᱢ ᱟᱠᱟᱫ ᱠᱤᱱ ᱥᱮᱨᱮᱧ ᱨᱩᱥᱤᱠᱤᱭᱟᱹ ᱢᱟᱹᱱ ᱱᱟᱨᱟᱭᱚᱱ ᱵᱮᱥᱨᱟ ᱛᱟᱹᱠᱤᱱ ᱦᱚᱸ ᱤᱧ ᱯᱟᱦᱴᱟ ᱠᱷᱚᱱ ᱥᱟᱶᱛᱮ ᱟᱭᱥᱟ ᱳᱰᱤᱥᱟ ᱵᱨᱟᱧᱪ ᱯᱟᱦᱴᱟ ᱠᱷᱚᱱ ᱦᱚᱸ ᱟᱭᱢᱟ ᱥᱟᱨᱦᱟᱣ ᱤᱧ ᱪᱟᱞ ᱟᱹᱠᱤᱱ ᱠᱟᱱᱟ᱾ ᱚᱱᱟ ᱥᱟᱶᱛᱮ ᱥᱟᱨᱦᱟᱣ ᱪᱟᱞ ᱟᱹᱠᱤᱱᱟᱞᱤᱧ ᱛᱮᱦᱮᱧᱟᱜ ᱟᱠᱷᱲᱟ ᱨᱮᱱ ᱯᱟᱨᱥᱮᱛ ᱢᱟᱹᱱ ᱥᱚᱨᱳᱡᱽ ᱠᱩᱢᱟᱨ ᱥᱚᱨᱮᱱ ᱜᱚᱢᱠᱮ ᱛᱟᱹᱠᱤᱱ, ᱡᱟᱦᱟᱸ ᱟᱭᱥᱟ ᱳᱰᱤᱥᱟ ᱵᱨᱟᱧᱪ ᱨᱮᱱ ᱯᱟᱨᱥᱮᱛ ᱦᱚᱸ ᱠᱟᱱᱟ ᱠᱤᱱ᱾ ᱚᱱᱟ ᱥᱟᱞᱟᱜ ᱛᱮ ᱢᱟᱹᱱ ᱚᱨᱡᱩᱱ ᱢᱟᱨᱰᱤ ᱜᱚᱢᱠᱮ ᱛᱟᱹᱠᱤᱱ, ᱡᱟᱦᱟᱸᱭ ᱫᱚ ᱟᱭᱥᱟ ᱳᱰᱤᱥᱟ ᱵᱨᱟᱧᱪ ᱥᱩᱛᱨᱮᱛ ᱠᱟᱱᱟ ᱠᱤᱱ᱾ ᱵᱟᱱᱟ ᱦᱚᱲ ᱜᱮ ᱤᱧ ᱯᱟᱦᱴᱟ ᱠᱷᱚᱱ ᱟᱨ ᱥᱟᱱᱟᱢ ᱦᱚᱲ ᱠᱚ ᱯᱟᱦᱴᱟ ᱠᱷᱚᱱ ᱟᱭᱢᱟ ᱥᱟᱨᱦᱟᱣ ᱤᱧ ᱪᱟᱞ ᱟᱹᱠᱤᱱ ᱠᱟᱱᱟ᱾ ᱚᱱᱟ ᱥᱟᱞᱟᱜ ᱛᱮ ᱛᱮᱦᱮᱧ ᱵᱚᱱ ᱧᱟᱢ ᱟᱠᱟᱫ ᱠᱚ ᱡᱩᱣᱟᱹᱱ ᱚᱱᱚᱬᱦᱤᱭᱟᱹ, ᱡᱟᱦᱟᱸ ᱠᱚ ᱟᱹᱰᱤ ᱱᱟᱯᱟᱭ ᱱᱟᱯᱟᱭ ᱚᱱᱚᱬᱦᱮ ᱠᱚ ᱟᱸᱡᱚᱢᱟᱫ ᱵᱚᱱᱟ, ᱩᱱᱠᱩ ᱵᱷᱤᱛᱤᱨ ᱠᱷᱚᱱ ᱡᱩᱫᱤ ᱧᱩᱢ ᱦᱟᱞᱟᱝ, ᱡᱩᱫᱤ ᱢᱤᱫᱴᱟᱝ ᱛᱮ ᱧᱩᱢ ᱦᱟᱞᱟᱝ ᱠᱚᱣᱟ, ᱚᱨᱚᱵᱤᱱᱫᱚ ᱴᱩᱰᱩ ᱜᱚᱢᱠᱮ ᱛᱟᱹᱠᱤᱱ, ᱱᱮᱦᱟ ᱢᱩᱨᱢᱩ ᱜᱚᱢᱠᱮ ᱛᱟᱹᱠᱤᱱ, ᱥᱩᱱᱟᱨᱟᱢ ᱢᱟᱨᱰᱤ ᱜᱚᱢᱠᱮ ᱛᱟᱹᱠᱤᱱ, ᱵᱟᱲᱟ ᱢᱩᱨᱢᱩ ᱜᱚᱢᱠᱮ ᱛᱟᱹᱠᱤᱱ, ᱥᱩᱱᱤᱞ ᱠᱩᱢᱟᱨ ᱢᱟᱹᱡᱷᱤ ᱟᱨ ᱢᱚᱱᱥᱟ ᱢᱳᱦᱚᱱ ᱦᱮᱢᱵᱨᱚᱢ ᱛᱟᱹᱠᱤᱱ, ᱢᱚᱝᱜᱚᱞ ᱴᱩᱰᱩ ᱛᱟᱹᱠᱤᱱ, ᱨᱚᱜᱷᱩᱱᱟᱛᱷ ᱴᱩᱰᱩ ᱛᱟᱹᱠᱤᱱ, ᱢᱚᱦᱮᱥᱣᱚᱨ ᱴᱩᱰᱩ ᱛᱟᱹᱠᱤᱱ, ᱥᱟᱱᱟᱢ ᱠᱚᱜᱮ, ᱟᱨ ᱡᱟᱦᱟᱸᱭ ᱠᱚ ᱵᱟᱹᱞᱤᱧ ᱧᱩᱢ ᱧᱟᱢ ᱟᱠᱟᱫ ᱵᱚᱱ ᱨᱮᱦᱚᱸ ᱜᱮ, ᱥᱟᱱᱟᱢ ᱠᱚᱜᱮ ᱤᱧ ᱯᱟᱦᱴᱟ ᱠᱷᱚᱱ ᱟᱨ ᱟᱭᱥᱟ ᱳᱰᱤᱥᱟ ᱵᱨᱟᱧᱪ ᱯᱟᱦᱴᱟ ᱠᱷᱚᱱᱟᱜ ᱟᱭᱢᱟ ᱟᱭᱢᱟ ᱥᱟᱨᱦᱟᱣ ᱤᱧ ᱪᱟᱞ ᱟᱵᱚᱱ ᱠᱟᱱᱟ᱾ ᱟᱨ ᱱᱚᱝᱠᱟ ᱜᱮ ᱚᱞ ᱨᱮ ᱨᱤᱦᱤᱴ ᱛᱟᱦᱮᱱ ᱛᱟᱵᱚᱱ ᱯᱮ᱾ ᱱᱚᱣᱟ ᱤᱫᱤ ᱠᱟᱛᱮ ᱢᱩᱪᱟᱹᱫ ᱨᱮᱦᱚᱸ ᱢᱟᱱᱮ ᱵᱟᱨ ᱵᱟᱨ ᱟᱹᱰᱤ ᱥᱟᱨᱦᱟᱣ ᱪᱟᱞ ᱦᱩᱭᱩᱜ ᱠᱟᱱᱟ ᱤᱧ ᱯᱟᱦᱴᱟ ᱠᱷᱚᱱ ᱦᱚᱸ ᱟᱨ ᱟᱭᱥᱟ ᱳᱰᱤᱥᱟ ᱵᱨᱟᱧᱪ ᱯᱟᱦᱴᱟ ᱠᱷᱚᱱ ᱦᱚᱸ᱾ ᱟᱨ ᱡᱟᱦᱟᱸᱭ ᱜᱮ ᱧᱮᱧᱮᱞᱤᱭᱟᱹ ᱟᱸᱡᱚᱢᱤᱭᱟᱹ ᱠᱚ ᱢᱮᱱᱟᱜ ᱵᱚᱱᱟ ᱡᱚᱲᱟᱣ ᱠᱟᱛᱮ, ᱩᱱᱠᱩ ᱦᱚᱸ ᱮᱛᱚᱦᱚᱵ ᱠᱷᱚᱱ ᱱᱤᱛᱚᱜ ᱫᱷᱟᱹᱵᱤᱡ ᱟᱹᱰᱤ ᱫᱷᱮᱭᱟᱱ ᱛᱮᱵᱚᱱ ᱟᱸᱡᱚᱢᱮᱜᱼᱟ ᱟᱨ ᱥᱚᱢᱚᱭ ᱵᱚᱱ ᱮᱢ ᱟᱠᱟᱜᱼᱟ᱾ ᱚᱱᱟ ᱤᱫᱤ ᱛᱮ ᱤᱧ ᱯᱟᱦᱴᱟ ᱠᱷᱚᱱ ᱟᱨ ᱟᱭᱥᱟ ᱳᱰᱤᱥᱟ ᱵᱨᱟᱧᱪ ᱯᱟᱦᱴᱟ ᱥᱟᱱᱟᱢ ᱠᱚᱜᱮ ᱟᱭᱢᱟ ᱥᱟᱨᱦᱟᱣ ᱪᱟᱞ ᱟᱵᱚᱱ ᱠᱟᱹᱱᱟᱹᱧ᱾ ᱢᱟ ᱛᱚᱵᱮ, ᱟᱨ ᱡᱟᱦᱟᱸᱭ ᱠᱚ ᱵᱟᱹᱧ ᱧᱩᱢ ᱦᱟᱞᱟᱝ ᱞᱮᱫ ᱵᱚᱱᱟ, ᱟᱨ ᱥᱟᱱᱟᱢ ᱠᱚᱜᱮ ᱢᱩᱪᱟᱹᱫ ᱨᱮ ᱡᱚᱛᱚ ᱠᱚᱜᱮ ᱟᱭᱢᱟ ᱥᱟᱨᱦᱟᱣ ᱪᱟᱞ ᱠᱟᱛᱮ ᱤᱧᱟᱹᱜ ᱥᱟᱨᱦᱟᱣ ᱟᱠᱷᱲᱟ ᱫᱚ ᱱᱚᱰᱮ ᱜᱮᱧ ᱢᱩᱪᱟᱹᱫᱮᱫ ᱛᱟᱵᱚᱱᱟ᱾ ᱢᱟ ᱛᱚᱵᱮ, ᱤᱧᱟᱹᱜ ᱜᱚᱰ ᱟᱨ ᱡᱚᱦᱟᱨ᱾ ᱟᱹᱰᱤ ᱥᱟᱨᱦᱟᱣ ᱢᱟᱱᱚᱛᱟᱱ ᱜᱳᱯᱟᱞ ᱥᱚᱨᱮᱱ ᱜᱚᱢᱠᱮ᱾ ᱟᱨ ᱛᱚᱵᱮ ᱱᱩᱠᱤᱱᱟᱜ ᱥᱟᱨᱦᱟᱣ ᱪᱟᱞ ᱥᱟᱶᱛᱮ ᱛᱮᱦᱮᱧᱟᱜ ᱱᱚᱣᱟ 2 ᱡᱩᱱ ᱟᱠᱷᱲᱟ ᱫᱚ ᱱᱚᱰᱮ ᱜᱮ ᱛᱷᱩᱠᱩᱢ ᱮᱱᱟ᱾ ᱛᱟᱭᱚᱢ ᱫᱟᱨᱟᱢ ᱛᱮ ᱱᱟᱜ ᱟᱨᱦᱚᱸ ᱢᱮᱱᱟᱜ ᱛᱟᱵᱚᱱᱟ᱾